ᱯᱤᱴᱷᱟᱹ ᱡᱚᱢ ᱦᱩᱭᱩᱜ ᱠᱟᱱᱟ ᱱᱤᱛᱚᱜ ᱫᱚ, ᱱᱚᱣᱟ ᱯᱮ ᱧᱮᱞ ᱫᱟᱲᱮᱭᱟᱜ ᱠᱟᱱ ᱜᱮᱭᱟ᱾ गाइस, अभी मेरा भैया फोड़ रहे हैं खुद का। हाँ। ᱥᱟᱱᱛᱟᱲ ᱛᱮ ᱵᱟᱹᱧ ᱞᱟᱹᱭ ᱫᱟᱲᱮᱭᱟᱜ ᱠᱟᱱᱟ᱾ ᱦᱮᱸ, ᱦᱮᱸ᱾ ᱥᱟᱱᱟᱢ ᱠᱚᱜᱮ ᱡᱚᱦᱟᱨ ᱜᱮ, ᱥᱟᱶᱛᱮ ᱡᱚᱛᱚ ᱠᱚᱜᱮ ᱥᱟᱹᱜᱩᱱ ᱥᱮᱛᱟᱜ᱾ ᱛᱚ ᱥᱮᱛᱟᱜ ᱥᱮᱛᱟᱜ ᱨᱮᱱᱟᱜ ᱚᱠᱛᱚ ᱠᱟᱱᱟ, ᱛᱚ ᱚᱠᱛᱚ ᱞᱟᱹᱭ ᱞᱮᱠᱷᱟᱱ ᱫᱚ ᱥᱮᱛᱟᱜ ᱨᱮᱱᱟᱜ 7 ᱵᱟᱡᱮ ᱦᱩᱭᱩᱜ ᱠᱟᱱᱟ᱾ ᱟᱨ ᱱᱤᱛᱚᱜ ᱜᱮ ᱱᱚᱜᱼᱚᱭ ᱠᱩᱢᱵᱟᱹ ᱟᱛᱟᱨ ᱠᱷᱚᱱ ᱨᱩᱣᱟᱹᱲ ᱦᱩᱭ ᱠᱟᱱᱟ, ᱠᱩᱢᱵᱟᱹ ᱟᱛᱟᱨ ᱪᱟᱞᱟᱣ ᱦᱩᱭ ᱞᱮᱱᱟ᱾ ᱟᱨ ᱱᱚᱜᱼᱚᱭ ᱱᱤᱛᱚᱜ ᱜᱮ ᱦᱮᱡ ᱦᱩᱭ ᱠᱟᱱᱟ᱾ ᱟᱨ ᱱᱚᱛᱮ ᱨᱮ ᱯᱤᱴᱷᱟᱹ ᱵᱮᱱᱟᱣ ᱠᱚ ᱪᱷᱩᱴᱟᱹᱣ ᱟᱠᱟᱱᱟ᱾ ᱵᱤᱴᱤ ᱫᱚ ᱯᱩᱨᱟᱹᱭ ᱡᱚᱢᱮᱜᱼᱟ ᱥᱮᱛᱟᱜ ᱠᱷᱚᱱᱟᱜ ᱯᱤᱴᱷᱟᱹ᱾ ᱫᱟᱹᱛᱟᱹᱱᱤ ᱞᱮᱱᱟᱢ ᱥᱮ ᱵᱟᱝ ᱵᱤᱴᱤ ᱟᱢ? ᱮᱱᱟᱝ ᱥᱮᱛᱟᱜ ᱨᱮ᱾ ᱥᱮᱛᱟᱜ ᱨᱮ? ᱥᱮᱛᱟᱜ ᱨᱮ᱾ ᱥᱮᱛᱟᱜ ᱨᱮ, ᱟᱹᱰᱤ 5ᱴᱟ᱾ 5ᱴᱟ ᱨᱮ᱾ ᱠᱩᱢᱵᱟᱹ ᱟᱛᱟᱨ ᱨᱮ ᱪᱟᱞᱟᱜᱼᱟ ᱢᱮᱱᱛᱮ ᱦᱚᱞᱟ, ᱚᱱᱟ ᱠᱷᱟᱹᱛᱤᱨ ᱟᱭᱳ ᱛᱟᱹᱠᱤᱱ ᱴᱷᱮᱡ ᱡᱟᱹᱯᱤᱫ ᱞᱮᱜᱼᱟ, ᱵᱟᱭ ᱪᱟᱞᱟᱣ ᱞᱮᱱᱟ, ᱛᱟᱭᱚᱢ ᱮᱱᱟᱭ᱾ ᱟᱭᱳ ᱵᱟᱝ᱾ ᱵᱮᱴᱟ ᱵᱚᱨᱚᱢᱮ ᱪᱟᱞᱟᱣ ᱞᱮᱱᱟ ᱧᱩᱛ ᱧᱩᱛ ᱛᱮ ᱠᱩᱢᱵᱟᱹ ᱟᱛᱟᱨ᱾ ᱚᱠᱚᱭ? ᱡᱮᱴᱷᱟ ᱵᱟ ᱥᱟᱞᱟᱜ, ᱡᱮᱴᱷᱟ ᱵᱟᱭ ᱤᱫᱤ ᱞᱮᱫᱮ ᱫᱚ᱾ ᱟᱨ ᱵᱤᱴᱤ ᱫᱚ ᱵᱟᱭ ᱪᱟᱞᱟᱣ ᱞᱮᱱᱟ᱾ ᱟᱭᱳ ᱵᱟᱝ ᱵᱟᱭ ᱤᱫᱤ ᱞᱮᱫᱟ᱾ ᱚᱠᱚᱭ ᱤᱫᱤ ᱞᱮᱫᱟ? ᱵᱟᱵᱟ ᱦᱚᱸ ᱵᱟᱭ ᱵᱮᱨᱮᱫ ᱮᱱᱟ᱾ ᱛᱮᱦᱮᱧ ᱫᱚ ᱪᱮᱫ ᱡᱤᱞ ᱵᱚ ᱯᱤᱴᱷᱟᱹᱭᱟ? ᱥᱩᱠᱨᱤ ᱡᱤᱞ᱾ ᱤᱧ ᱡᱟᱦᱟᱸᱧ ᱡᱚᱢ ᱞᱮᱱᱟ ᱫᱚ ᱯᱳᱞᱴᱨᱤ ᱡᱤᱞ᱾ ᱯᱳᱞᱴᱨᱤ ᱡᱤᱞ ᱥᱮ ᱯᱳᱞᱴᱨᱤ ᱡᱤᱞ? ᱯᱳᱞᱴᱨᱤ᱾ ᱤᱧ ᱫᱚ ᱟᱹᱣᱨᱤᱧ ᱫᱟᱹᱛᱟᱹᱱᱤᱜ ᱜᱮᱭᱟ᱾ ᱫᱟᱹᱛᱟᱹᱱᱤ ᱠᱟᱛᱮ ᱯᱤᱴᱷᱟᱹ ᱡᱚᱢ ᱦᱩᱭᱩᱜᱼᱟ᱾ ᱦᱚᱞᱟᱱᱟᱜ ᱥᱟᱨᱮᱡ ᱯᱤᱴᱷᱟᱹ ᱢᱮᱱᱟᱜ ᱛᱤᱧᱟᱹ ᱤᱧᱟᱹᱜ ᱫᱚ᱾ ᱦᱚᱞᱟ ᱫᱟᱠᱟ ᱦᱚᱸ ᱵᱟᱹᱧ ᱡᱚᱢ ᱞᱮᱫ ᱛᱟᱦᱮᱱᱟ᱾ ᱛᱚ ᱯᱷᱟᱭᱱᱟᱞᱤ ᱫᱟᱹᱛᱟᱹᱱᱤ ᱯᱷᱨᱮᱥ ᱵᱟᱲᱟ ᱠᱚ ᱱᱚᱜᱼᱚᱭ ᱱᱤᱛᱚᱜ ᱜᱮ ᱦᱩᱭᱱᱟ᱾ ᱟᱨ ᱯᱩᱨᱟᱹ ᱟᱹᱰᱤ ᱥᱚᱠᱛᱚ ᱨᱟᱵᱟᱝ ᱠᱟᱱ ᱜᱮᱭᱟ, ᱯᱩᱨᱟᱹ ᱩᱱᱟᱹᱜ ᱵᱮᱲᱟᱭᱮᱱᱟ, ᱱᱤᱛᱚᱜ ᱚᱠᱛᱚ ᱦᱩᱭᱩᱜ ᱠᱟᱱᱟ 9ᱴᱟ ᱵᱟᱡᱟᱜ ᱠᱟᱱᱟ᱾ ᱛᱚ ᱮᱱᱛᱮ ᱨᱮᱦᱚᱸ ᱯᱩᱨᱟᱹ ᱟᱹᱰᱤ ᱥᱚᱠᱛᱚ ᱜᱮ ᱨᱟᱵᱟᱝ ᱠᱟᱱᱟ, ᱯᱩᱨᱟᱹ ᱵᱚᱨᱚᱯᱷ ᱞᱮᱠᱟ ᱫᱟᱜ ᱠᱚ ᱵᱩᱡᱷᱟᱹᱜ ᱠᱟᱱᱟ᱾ ᱚᱱᱟ ᱴᱟᱝᱠᱤ ᱨᱮ ᱦᱩᱛᱩᱢᱚᱜ ᱠᱟᱱ ᱛᱟᱦᱮᱱᱟᱹᱧ, ᱯᱩᱨᱟᱹ ᱫᱟᱜ ᱤᱧ ᱡᱚᱴᱮᱫ ᱠᱮᱜᱼᱟ, ᱯᱩᱨᱟᱹ ᱛᱤ ᱠᱚ ᱮᱠᱫᱚᱢ ᱟᱹᱰᱤ ᱠᱟᱱᱠᱟᱱᱟᱣ ᱩᱛᱟᱹᱨᱮᱱ ᱛᱤᱧᱟᱹ᱾ ᱟᱫᱚ ᱵᱟᱹᱧ ᱦᱩᱛᱩᱢ ᱞᱮᱱᱟ ᱰᱷᱮᱠᱚᱡ ᱨᱮ, ᱚᱲᱟᱜ ᱤᱧ ᱦᱮᱡ ᱮᱱᱛᱮ ᱛᱟᱭᱚᱢ ᱞᱚᱞᱚ ᱫᱟᱜ ᱛᱮ ᱦᱩᱛᱩᱢ ᱮᱱᱟᱹᱧ᱾ ᱯᱩᱨᱟᱹ ᱟᱹᱰᱤ ᱥᱚᱠᱛᱚ ᱨᱟᱵᱟᱝ ᱠᱟᱱᱟ᱾ ᱟᱨ ᱪᱚᱞᱚ ᱱᱤᱛᱚᱜ ᱯᱤᱴᱷᱟᱹ ᱠᱚ ᱡᱚᱢ ᱵᱟᱲᱟ ᱦᱩᱭᱩᱜᱼᱟ ᱠᱟᱹᱴᱤᱡ, ᱦᱚᱞᱟᱱᱟᱜ ᱥᱟᱨᱮᱡ ᱵᱟᱨᱮᱡ ᱠᱚ, ᱟᱨ ᱛᱮᱦᱮᱧ ᱦᱚᱸ ᱯᱤᱴᱷᱟᱹ ᱟᱠᱟᱫ ᱜᱮᱭᱟᱞᱮ᱾ ᱯᱤᱴᱷᱟᱹ ᱠᱚ ᱦᱩᱭᱱᱟ ᱥᱮ ᱵᱟᱝ? ᱟᱹᱣᱨᱤᱭᱟᱜᱼᱟ᱾ ᱡᱚᱢ ᱦᱩᱭᱩᱜᱼᱟ᱾ ᱨᱮᱸᱜᱮᱡ ᱠᱟᱱᱟ᱾ ᱟᱨ ᱢᱤᱫ ᱚᱸᱰᱮᱠ᱾ ᱵᱤᱴᱤ ᱱᱚᱛᱮ ᱨᱮ ᱜᱟᱹᱲᱭᱟᱹ ᱥᱮᱱᱮ ᱪᱟᱞᱟᱜ ᱞᱟᱹᱜᱤᱫ ᱱᱩᱭ ᱫᱚ᱾ ᱛᱚᱵᱮ ᱪᱮᱫ ᱪᱷᱟᱛᱟ ᱠᱚᱢ ᱥᱟᱵ ᱠᱟᱫᱟ? ᱜᱟᱹᱰᱤ ᱟᱛᱮᱫ ᱱᱚᱝᱠᱟ ᱜᱟᱹᱰᱤ ᱪᱟᱹᱞᱩᱭ ᱢᱮ ᱟᱨ ᱪᱟᱞᱟᱜ ᱢᱮ᱾ ᱜᱟᱹᱲᱭᱟᱹ ᱥᱮᱱ ᱪᱟᱞᱟᱜ ᱢᱮ᱾ ᱦᱳᱭ, ᱜᱟᱹᱲᱭᱟᱹ ᱥᱮᱱ᱾ ᱛᱚ ᱯᱤᱴᱷᱟᱹ ᱠᱚ ᱟᱹᱣᱨᱤ ᱤᱥᱤᱱ ᱦᱩᱭᱩᱜ ᱜᱮᱭᱟ ᱦᱟᱸᱜ, ᱛᱤᱨᱮ ᱠᱤᱱ ᱤᱥᱤᱱᱮᱜᱼᱟ᱾ ᱛᱚ ᱯᱩᱨᱟᱹᱯᱩᱨᱤ ᱨᱮᱸᱜᱮᱡ ᱠᱟᱱᱟ ᱛᱮᱦᱮᱧ ᱫᱚ, ᱞᱟᱡ ᱠᱚ ᱡᱚᱞᱠᱚᱡ ᱜᱮ ᱵᱩᱡᱷᱟᱹᱜ ᱠᱟᱱᱟ᱾ ᱡᱚᱢ ᱦᱩᱭᱩᱜᱼᱟ᱾ ᱫᱟᱠᱟ ᱦᱚᱞᱟ ᱵᱟᱝ ᱡᱚᱢ ᱦᱩᱭ ᱠᱟᱱᱟ ᱥᱮ ᱟᱫᱚ᱾ ᱛᱚ ᱱᱚᱜᱼᱚᱭ ᱛᱟᱦᱞᱮ ᱱᱚᱜᱼᱚ ᱱᱟ ᱡᱤᱞ ᱢᱤᱫ ᱯᱤᱥ ᱤᱧ ᱨᱟᱯᱟᱜ ᱜᱮ ᱞᱟᱹᱭ ᱞᱟᱹᱜᱤᱫ, ᱪᱮᱫ ᱞᱮᱠᱟ ᱥᱤᱵᱤᱞᱟ᱾ ᱨᱟᱯᱟᱜ ᱠᱟᱛᱮ ᱞᱟᱹᱭᱟ ᱠᱚ ᱟᱹᱰᱤ ᱥᱤᱵᱤᱞᱟ᱾ ᱟᱫᱚ ᱱᱚᱜᱼᱚ ᱱᱚᱝᱠᱟ ᱫᱟᱨᱮ ᱨᱤᱧ ᱛᱚᱞ ᱠᱟᱜᱼᱟ ᱟᱨ ᱱᱚᱝᱠᱟ ᱨᱟᱯᱟᱜ ᱠᱟᱛᱮᱧ ᱡᱚᱢᱟ, ᱪᱮᱫ ᱞᱮᱠᱟ ᱥᱤᱵᱤᱞᱟ ᱥᱮ ᱵᱟᱝ ᱥᱤᱵᱤᱞᱟ᱾ ᱪᱩᱞᱦᱟᱹ ᱨᱮ ᱰᱟᱭᱨᱮᱠᱴ ᱠᱷᱟᱸᱡᱚ ᱦᱩᱭᱩᱜᱼᱟ, ᱡᱩᱞᱩᱜ ᱥᱮᱸᱜᱮᱞ ᱨᱮ᱾ ᱛᱚ ᱯᱷᱟᱭᱱᱟᱞᱤ ᱱᱚᱜᱼᱚᱭ ᱡᱤᱞ ᱨᱟᱯᱟᱜ ᱤᱥᱤᱱ ᱮᱱᱟ, ᱟᱫᱚ ᱡᱚᱢ ᱦᱩᱭᱩᱜᱼᱟ, ᱥᱤᱵᱤᱞᱟ ᱥᱮ ᱵᱟᱝᱟ ᱴᱨᱟᱭ ᱜᱮᱞᱮ ᱦᱩᱭᱩᱜ ᱠᱟᱱᱟ᱾ ᱟᱵᱚᱣᱟᱜ ᱞᱮᱠᱟ ᱜᱮ᱾ ᱯᱩᱨᱟᱹ ᱴᱮᱥᱴᱤ ᱜᱮ᱾ ᱯᱤᱴᱷᱟᱹ ᱡᱚᱢ ᱦᱩᱭᱩᱜ ᱠᱟᱱᱟ ᱱᱤᱛᱚᱜ ᱫᱚ, ᱱᱚᱣᱟ ᱯᱮ ᱧᱮᱞ ᱫᱟᱲᱮᱭᱟᱜ ᱠᱟᱱ ᱜᱮᱭᱟ᱾ ᱟᱹᱰᱤ ᱞᱚᱞᱚ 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 ᱱᱚᱜᱼᱚᱭ ᱱᱤᱛᱚᱜ ᱜᱮ ᱟᱬᱜᱚ ᱟᱠᱟᱱᱟ ᱟᱨ ᱡᱚᱢ ᱦᱩᱭᱩᱜᱼᱟ᱾ ᱟᱫᱚ ᱡᱚᱢ ᱦᱩᱭᱩᱜ ᱠᱟᱱᱟ᱾ ᱱᱚᱰᱮ ᱱᱚᱛᱮ ᱨᱮ ᱫᱚᱦᱚᱭ ᱢᱮ᱾ ᱯᱩᱨᱟᱹ ᱥᱤᱵᱤᱞ ᱜᱮ ᱧᱮᱞᱚᱜ ᱠᱟᱱᱟ᱾ ᱱᱚᱣᱟ ᱫᱚ ᱱᱚᱜᱼᱚᱭ ᱱᱤᱛᱚᱜ ᱜᱮ ᱞᱚᱞᱚ ᱞᱚᱞᱚ ᱟᱬᱜᱚ ᱟᱠᱟᱱᱟ᱾ ᱞᱚᱞᱚ ᱠᱮᱫ ᱫᱚᱧ᱾ ᱯᱨᱚᱛᱷᱚᱢ ᱨᱮ ᱤᱛᱤᱞ ᱜᱤᱧ ᱯᱟᱲᱟᱣ ᱠᱮᱫᱟ᱾ ᱥᱩᱠᱨᱤ ᱡᱤᱞ ᱫᱚ ᱤᱛᱤᱞ ᱜᱮ ᱧᱟᱢᱚᱜ ᱫᱚ᱾ ᱤᱭᱟᱹ, ᱦᱟᱱᱛᱮ ᱯᱟᱞᱴᱤ ᱠᱮᱫ ᱛᱮ᱾ ᱟᱢ ᱫᱚ ᱥᱤᱢ ᱡᱤᱞ? ᱢᱚᱠᱚᱨ ᱰᱩᱵ ᱫᱚ ᱪᱟᱞᱟᱜ ᱯᱮ᱾ ᱱᱟᱹᱭ ᱪᱟᱞᱟᱜ ᱯᱮ, ᱯᱟᱭᱨᱟ ᱦᱤᱡᱩᱜ ᱯᱮ᱾ ᱥᱟᱭᱠᱮᱞ ᱜᱮ ᱵᱟᱹᱪᱩᱜᱼᱟ ᱥᱮ? ᱚᱢᱚᱨ ᱢᱟ ᱦᱟᱹᱱᱤ ᱱᱟᱣᱟ ᱡᱟᱢᱟ ᱦᱚᱨᱚᱜ ᱠᱮᱫ᱾ ᱜᱟᱰᱟ ᱯᱮ ᱪᱟᱞᱟᱜ ᱞᱟᱹᱜᱤᱫ ᱥᱮ ᱱᱟᱹᱭ? ᱜᱟᱰᱟ᱾ नहीं फूटेगा। फूटेगा तो। नहीं फूटेगा। गाइस, अभी मेरा भैया फोड़ रहे हैं फटका। हाँ। ᱥᱟᱱᱛᱟᱲ ᱛᱮ ᱵᱟᱹᱧ ᱞᱟᱹᱭ ᱫᱟᱲᱮᱭᱟᱜ ᱠᱟᱱᱟ᱾ हाँ, हाँ। बोलो, बोलो, क्या बात है? नहीं फूटेगा, नहीं फूटेगा। फूटेना, फूटेना, फूटेना। नहीं फूटेगा। हम मंत्र कर दिए हैं, मंत्र। नहीं फूटेगा, देखो। नहीं फूटेगा। देखो, फंस हो गया। फंस हो गया, देखो, फंस हो गया। देखा? ᱪᱮᱫ ᱮᱢ ᱦᱚᱦᱚᱭᱟ? ᱫᱮ, ᱤᱧ ᱦᱚᱸ ᱠᱷᱟᱹᱡᱟᱹᱲᱤ ᱤᱧ ᱢᱮ ᱫᱮ᱾ ᱠᱷᱟᱹᱡᱟᱹᱲᱤ ᱤᱧ ᱦᱚᱸ ᱟᱹᱜᱩᱧ ᱢᱮ᱾ ᱯᱤᱴᱷᱟᱹ ᱟᱹᱪᱩᱨᱟᱜ ᱢᱮᱥᱮ᱾ ᱠᱷᱟᱹᱡᱟᱹᱲᱤ ᱟᱹᱜᱩᱧ ᱢᱮ ᱫᱮ᱾ ᱛᱚ ᱯᱷᱟᱭᱱᱟᱞᱤ ᱱᱚᱜᱼᱚᱭ ᱱᱤᱛᱚᱜ ᱜᱮ ᱩᱢ ᱯᱷᱨᱮᱥ ᱵᱟᱲᱟ ᱠᱚᱫᱚ ᱦᱩᱭᱮᱱᱟ᱾ ᱛᱚ ᱯᱤᱴᱷᱟᱹ ᱠᱚ ᱮᱱᱟᱝ ᱨᱮ ᱡᱚᱢ ᱦᱩᱭᱮᱱᱟ ᱟᱨ ᱫᱟᱠᱟ ᱠᱚᱫᱚ ᱦᱟᱸᱜ ᱟᱹᱣᱨᱤ ᱡᱚᱢ ᱦᱩᱭᱩᱜᱼᱟ᱾ ᱛᱚ ᱫᱟᱠᱟ ᱠᱚᱫᱚ ᱛᱮᱦᱮᱧ ᱫᱚ ᱱᱚᱜᱼᱚᱭ ᱱᱤᱛᱚᱜ ᱮᱱᱟ ᱪᱚᱸᱫᱟ ᱟᱠᱟᱱᱟ ᱦᱟᱸᱜ, ᱟᱹᱣᱨᱤ ᱤᱥᱤᱱᱚᱜ ᱜᱮᱭᱟ᱾ ᱟᱨ ᱱᱤᱛᱚᱜ ᱚᱠᱛᱚ ᱦᱩᱭᱩᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, 3ᱴᱟ ᱫᱚ ᱯᱟᱨᱚᱢ ᱜᱚᱫ ᱟᱠᱟᱱᱟ᱾ ᱟᱨ ᱫᱟᱠᱟ ᱠᱚ ᱫᱚ ᱵᱟᱭ ᱨᱮᱸᱜᱮᱡ ᱠᱟᱱᱟ ᱨᱮᱸᱜᱮᱡ ᱫᱚ, ᱯᱤᱴᱷᱟᱹ ᱠᱚ ᱡᱚᱢ ᱦᱩᱭ ᱠᱟᱱᱟ, ᱞᱮᱴᱚ ᱠᱚ ᱡᱚᱢ ᱦᱩᱭ ᱠᱟᱱᱟ, ᱮᱱᱟᱱ ᱨᱮᱜᱮ ᱠᱷᱟᱹᱡᱟᱹᱲᱤ ᱠᱚ ᱡᱚᱢ ᱦᱩᱭ ᱠᱟᱱᱟ᱾ ᱟᱨ ᱫᱟᱠᱟ ᱠᱚᱫᱚ ᱦᱟᱸᱜ ᱛᱮᱦᱮᱧ ᱫᱚ ᱛᱟᱨᱟᱥᱤᱧ ᱩᱛᱟᱹᱨ ᱜᱮ ᱦᱟᱸᱜ ᱡᱚᱢ ᱦᱩᱭᱩᱜᱼᱟ ᱢᱤᱫ ᱫᱷᱟᱣ ᱨᱮ᱾ ᱱᱚᱛᱮ ᱨᱮ ᱵᱟᱹᱦᱩ ᱛᱤᱠᱤᱱ ᱫᱟᱠᱟ ᱠᱤᱱ ᱪᱚᱸᱫᱟ ᱟᱠᱟᱜᱼᱟ, ᱱᱟᱣᱟ ᱥᱟᱹᱲᱤ ᱵᱟᱸᱫᱮ ᱟᱛᱮᱫ, ᱱᱟᱣᱟ ᱴᱩᱠᱩᱡ ᱨᱮ᱾ ᱟᱨ ᱱᱚᱛᱮ ᱨᱮ ᱱᱚᱜᱼᱚᱭ ᱱᱩᱭ ᱫᱚ ᱩᱛᱩᱭ ᱪᱚᱸᱫᱟᱭᱮᱜᱼᱟ᱾ ᱪᱮᱫ ᱮᱢ ᱩᱛᱩᱭᱮᱫ ᱛᱟᱵᱚᱱᱟ ᱛᱮᱦᱮᱧ ᱫᱚ? ᱦᱟᱹᱠᱩ, ᱦᱟᱹᱠᱩ ᱯᱷᱨᱟᱭ᱾ ᱟᱢ ᱫᱚ ᱱᱟᱣᱟ ᱥᱟᱹᱲᱤ ᱵᱟᱢ ᱵᱟᱸᱫᱮ ᱞᱮᱫᱟ? ᱵᱟᱹᱧ ᱵᱟᱸᱫᱮ ᱞᱮᱫᱼᱟ᱾ ᱪᱮᱫᱟᱜ? ᱟᱯᱮ ᱵᱟᱯᱮ ᱦᱚᱨᱚᱜ ᱟᱠᱟᱫ ᱫᱚ᱾ ᱟᱫᱚ ᱩᱱᱠᱤᱱ ᱵᱟᱹᱦᱩ ᱛᱟᱹᱠᱤᱱ ᱢᱟᱠᱤᱱ ᱦᱚᱨᱚᱜ ᱟᱠᱟᱫᱟ ᱱᱟᱣᱟ ᱥᱟᱹᱲᱤ᱾ ᱟᱢ ᱢᱟ ᱱᱟᱣᱟ ᱥᱟᱹᱲᱤ ᱵᱟᱢ ᱵᱟᱸᱫᱮ ᱞᱮᱫᱼᱟ᱾ ᱛᱮᱦᱮᱧ ᱫᱚ ᱵᱚᱸᱜᱟ ᱫᱤᱱ ᱠᱟᱱ ᱫᱚ ᱡᱚᱛᱚ ᱦᱚᱲ ᱜᱮ᱾ ᱚᱱᱟ ᱪᱤᱠᱟᱹ ᱟᱞᱛᱟ ᱯᱟᱹᱞᱩᱠ ᱱᱚᱛᱮ ᱨᱮ ᱡᱮᱴᱷᱤ ᱢᱟ᱾ ᱪᱮᱫ ᱮᱢ ᱪᱤᱠᱟᱹᱭᱟ? ᱦᱮᱸ? ᱵᱚᱸᱜᱟ ᱜᱟᱜ ᱤᱧ ᱛᱮᱭᱟᱨᱮᱜᱼᱟ᱾ ᱚ᱾ ᱚᱱᱟ ᱪᱤᱠᱟᱹ ᱟᱯᱮ ᱫᱚ ᱟᱞᱛᱟ ᱯᱟᱹᱞᱩᱠ ᱥᱟᱹᱲᱤ ᱯᱮ ᱵᱟᱸᱫᱮ ᱠᱟᱜ ᱛᱟᱦᱮᱸᱫ? ᱱᱤᱛᱚᱜ ᱫᱚ ᱵᱚᱸᱜᱟᱭ ᱫᱚ᱾ ᱚ᱾ ᱱᱚᱛᱮ ᱨᱮ ᱡᱮᱴᱷᱟ ᱵᱟ ᱛᱟᱠᱚ᱾ ᱥᱟᱨᱮᱡ ᱯᱤᱴᱷᱟᱹ᱾ ᱫᱚᱢᱮ ᱥᱤᱵᱤᱞ ᱠᱟᱱᱟ ᱚᱱᱟ ᱨᱮᱱᱟᱜ ᱥᱟᱨᱮᱡᱟᱜ ᱩᱛᱩ ᱠᱚ ᱪᱚᱸᱫᱟ ᱟᱠᱟᱣᱱᱟ᱾ ᱪᱮᱫ ᱩᱛᱩ ᱯᱮ ᱪᱚᱸᱫᱟᱭᱮᱜᱼᱟ? ᱞᱮᱴᱚ? ᱦᱟᱹᱠᱩ ᱟᱨ ᱵᱤᱞᱟᱹᱛᱤ, ᱦᱟᱹᱠᱩ᱾ ᱦᱟᱹᱠᱩ ᱟᱨ ᱵᱤᱞᱟᱹᱛᱤ᱾ ᱦᱟᱹᱠᱩ ᱟᱨ ᱵᱤᱞᱟᱹᱛᱤ ᱩᱛᱩᱭᱮᱜᱼᱟᱭ ᱟᱭᱳ᱾ ᱦᱟᱲᱟᱢ ᱦᱚᱲ ᱫᱚ ᱵᱟᱹᱧ ᱠᱷᱩᱡ ᱡᱚᱢ ᱠᱟᱱᱟ, ᱠᱟᱹᱴᱤᱡ ᱠᱟᱹᱴᱤᱡ ᱡᱚᱢᱮᱜᱼᱟ᱾ ᱫᱮᱞᱟ, ᱟᱢ ᱜᱮᱞᱮ ᱛᱟᱺᱜᱤ ᱠᱟᱜ ᱢᱮ ᱮᱱᱟᱝ ᱠᱷᱚᱱᱟᱜ᱾ ᱩᱱᱟᱹᱜ ᱞᱮᱴ ᱮᱱᱟᱢ ᱟᱢᱜᱮ, ᱟᱹᱰᱤ ᱪᱷᱟᱢᱮᱠ ᱪᱷᱟᱢᱮᱠ ᱮᱢ ᱛᱟᱲᱟᱢ ᱟᱹᱜᱩᱭᱮᱜᱼᱟ᱾ ᱮᱱᱟᱝ ᱠᱷᱚᱱ ᱞᱮ ᱛᱟᱺᱜᱤ ᱠᱟᱜ ᱢᱮᱭᱟ᱾ ᱟᱨ ᱵᱮᱴᱟ ᱯᱩᱨᱟᱹ ᱠᱩᱥᱤ ᱨᱮ ᱢᱮᱱᱟᱭ, ᱮ ᱵᱮᱴᱟ, ᱮ ᱵᱮᱴᱟ᱾ ᱛᱚ ᱱᱤᱛᱚᱜ ᱚᱠᱛᱚ ᱫᱚ ᱦᱩᱭᱩᱜ ᱠᱟᱱᱟ ᱛᱟᱨᱟᱥᱤᱧ ᱵᱮᱲᱟ ᱨᱮᱱᱟᱜ 4:30 ᱵᱟᱡᱮ ᱦᱩᱭᱩᱜ ᱠᱟᱱᱟ᱾ ᱟᱫᱚ ᱱᱚᱜᱼᱚ ᱱᱚᱛᱮ ᱵᱟᱹᱫᱽ ᱥᱮᱱ ᱫᱟᱬᱟ ᱵᱟᱲᱟ ᱞᱮ ᱦᱮᱡ ᱟᱠᱟᱱᱟ ᱵᱟᱲᱜᱮ ᱫᱷᱟᱨᱮ᱾ ᱟᱫᱚ ᱫᱟᱠᱟ ᱠᱚᱫᱚ ᱟᱹᱣᱨᱤ ᱞᱮ ᱡᱚᱢᱟ ᱦᱟᱸᱜ, ᱫᱟᱠᱟ ᱠᱚᱫᱚ ᱤᱥᱤᱱ ᱦᱚᱴᱚ ᱠᱟᱛᱮ ᱜᱮ ᱦᱮᱡ ᱟᱠᱟᱱᱟ ᱠᱤᱱ, ᱵᱟᱹᱦᱩ ᱛᱟᱹᱠᱤᱱ ᱦᱚᱸᱠᱤᱱ ᱦᱮᱡ ᱟᱠᱟᱱᱟ, ᱡᱚᱛᱚ ᱦᱚᱲ ᱞᱮ ᱦᱮᱡ ᱟᱠᱟᱱᱟ, ᱵᱤᱴᱤ ᱦᱮᱡ ᱟᱠᱟᱱᱟ, ᱵᱮᱴᱟ ᱦᱮᱡ ᱟᱠᱟᱱᱟ, ᱵᱟᱹᱦᱩ ᱛᱟᱹᱠᱤᱱ ᱵᱟᱱᱟ ᱦᱚᱲ ᱟᱨ ᱤᱧ ᱦᱮᱡ ᱟᱠᱟᱱᱟ ᱦᱟᱸᱜ᱾ ᱟᱫᱚ ᱱᱚᱛᱮ ᱫᱟᱬᱟ ᱵᱟᱲᱟ, ᱯᱤᱴᱷᱟᱹ ᱠᱚ ᱮᱱᱟᱝ ᱥᱮᱛᱟᱜ ᱨᱮ ᱫᱚᱢᱮ ᱰᱷᱮᱨ ᱞᱮ ᱡᱚᱢ ᱟᱠᱟᱫ ᱛᱚ, ᱟᱫᱚ ᱫᱟᱠᱟ ᱠᱚ ᱵᱟᱭ ᱨᱮᱸᱜᱮᱡ ᱠᱟᱱᱟ, ᱞᱟᱹᱭᱮᱫᱼᱟ ᱵᱚᱱ ᱪᱚᱞᱚ, ᱟᱫᱚ ᱞᱮ ᱢᱚᱱᱮᱭᱮᱫᱼᱟ ᱪᱚᱞᱚ ᱵᱟᱹᱫᱽ ᱥᱮᱫ ᱱᱚᱛᱮ ᱵᱚᱱ ᱫᱟᱬᱟ ᱟᱹᱜᱩᱭᱟ, ᱤᱱᱟᱹᱠᱷᱟᱱ ᱫᱚ ᱞᱟᱡ ᱠᱚ ᱠᱟᱹᱴᱤᱡ ᱚᱡᱽᱨᱟ ᱧᱚᱜᱚᱜᱼᱟ᱾ ᱟᱨ ᱤᱱᱟᱹ ᱯᱚᱨᱮ ᱥᱮᱱ ᱠᱟᱛᱮ ᱨᱩᱣᱟᱹᱲ ᱠᱟᱛᱮ ᱫᱟᱠᱟ ᱵᱚᱱ ᱡᱚᱢᱟ ᱢᱤᱫ ᱫᱷᱟᱣ ᱨᱮ᱾ ᱟᱹᱭᱩᱵ ᱫᱟᱠᱟ ᱦᱟᱸᱜ ᱛᱮᱦᱮᱧ ᱫᱚ ᱡᱚᱢᱟᱞᱮ᱾ ᱥᱮᱛᱟᱜ ᱠᱷᱚᱱ ᱦᱟᱸᱜ ᱛᱮᱦᱮᱧ ᱫᱚ ᱯᱤᱴᱷᱟᱹ ᱠᱚ ᱠᱷᱟᱹᱡᱟᱹᱲᱤ ᱠᱚ ᱦᱟᱱᱟ ᱱᱟᱣᱟ ᱡᱚᱢ ᱛᱮᱜᱮ ᱢᱮᱱᱟᱜ ᱞᱮᱭᱟ᱾ ᱟᱫᱚ ᱚᱱᱟ ᱛᱮᱞᱮ ᱦᱮᱡ ᱠᱟᱱᱟ ᱵᱟᱹᱫᱽ ᱥᱮᱱ ᱦᱟᱸᱜ ᱠᱟᱹᱴᱤᱡ ᱯᱷᱳᱴᱳ ᱞᱟᱹᱜᱤᱫ ᱟᱞᱮ᱾ ᱛᱩᱲᱤ ᱵᱟᱲᱜᱮ ᱟᱹᱰᱤ ᱪᱮᱦᱨᱟ ᱧᱮᱞᱚᱜ ᱠᱟᱱᱟ ᱛᱚ, ᱞᱮᱜᱮᱡ ᱞᱮᱜᱮᱡ ᱦᱟᱨᱟ ᱟᱠᱟᱱᱟ ᱛᱩᱲᱤ ᱵᱟᱦᱟ, ᱟᱹᱰᱤ ᱪᱮᱦᱨᱟ ᱧᱮᱞᱚᱜ ᱠᱟᱱᱟ ᱥᱟᱥᱟᱝ ᱜᱮ᱾ ᱟᱫᱚ ᱚᱱᱟ ᱠᱷᱟᱹᱛᱤᱨ ᱦᱟᱸᱜ ᱞᱟᱹᱭᱮᱫᱼᱟ ᱵᱚᱱ ᱪᱚᱞᱚ ᱚᱱᱛᱮ ᱵᱚᱱ ᱫᱟᱬᱟ ᱵᱟᱲᱟ ᱧᱚᱜ ᱟᱹᱜᱩᱭᱟ᱾ ᱵᱚᱫᱢᱟᱥᱤ, ᱵᱚᱫᱢᱟᱥᱤ ᱮ ᱵᱮᱴᱟ᱾ ᱦᱳᱭ᱾ ᱦᱳᱭ᱾ ᱞᱤᱯᱤᱥᱴᱤᱠ᱾ ᱦᱟᱱᱮ ᱦᱟᱱᱛᱮ ᱨᱮ ᱟᱹᱰᱤ ᱥᱟᱺᱜᱤᱧ ᱨᱮ ᱛᱩᱲᱤ ᱵᱟᱦᱟ ᱢᱮᱱᱟᱜᱼᱟ, ᱟᱨ ᱦᱟᱱᱮ ᱦᱟᱱᱛᱮ ᱨᱮ ᱟᱞᱮᱭᱟᱜ ᱵᱟᱹᱫᱽ ᱢᱮᱱᱟᱜᱼᱟ᱾ ᱚᱱᱮ ᱚᱸᱰᱮ, ᱚᱱᱟ ᱫᱚ ᱟᱞᱮᱭᱟᱜ ᱵᱟᱹᱫᱽ ᱠᱟᱱᱟ, ᱟᱨ ᱱᱚᱣᱟ ᱫᱚ ᱟᱞᱮᱭᱟᱜ ᱵᱟᱹᱫᱽ ᱫᱚ ᱵᱟᱝ ᱠᱟᱱᱟ᱾ ᱟᱫᱚ ᱡᱟᱹᱥᱛᱤ ᱥᱟᱺᱜᱤᱧ ᱫᱚ ᱵᱟᱞᱮ ᱪᱟᱞᱟᱜ ᱠᱟᱱᱟ, ᱱᱮᱜᱼᱮ ᱱᱚᱰᱮ ᱜᱮ ᱚᱲᱟᱜ ᱥᱩᱨ ᱨᱮᱜᱮ ᱦᱟᱸᱜ᱾ ᱟᱫᱚ ᱦᱟᱱᱛᱮ ᱫᱚ ᱱᱤᱛᱚᱜ ᱫᱚ ᱟᱹᱭᱩᱵᱚᱜ ᱠᱟᱱᱟ ᱥᱮ, ᱚᱱᱛᱮ ᱫᱚ ᱵᱟᱞᱮ ᱪᱟᱞᱟᱜ ᱠᱟᱱᱟ, ᱚᱱᱟ ᱠᱷᱟᱹᱛᱤᱨ᱾ ᱟᱨ ᱱᱚᱛᱮ ᱨᱮᱜᱮ ᱟᱨ ᱵᱮᱴᱟ ᱯᱩᱨᱟᱹ ᱵᱚᱫᱢᱟᱥ ᱮ, ᱠᱚᱭᱚᱜ ᱜᱮ ᱵᱟᱭ ᱠᱚᱭᱚᱜᱮᱜᱼᱟ ᱱᱚᱛᱮ, ᱯᱷᱳᱴᱳᱜ ᱞᱟᱹᱜᱤᱫ ᱱᱚᱰᱮ ᱠᱚᱭᱚᱜ ᱜᱮ ᱵᱟᱭ ᱠᱚᱭᱚᱜ᱾ ᱤᱧ ᱫᱚ ᱠᱚᱢ ᱫᱷᱟᱨᱟ ᱜᱮ ᱫᱟᱠᱟ ᱞᱩᱧ ᱢᱮ᱾ ᱱᱚᱣᱟ ᱫᱚ ᱟᱢᱟᱜ᱾ ᱵᱤᱴᱤ, ᱟᱢ ᱫᱚ ᱛᱤᱱᱟᱹᱜ? ᱛᱚ ᱫᱟᱠᱟ ᱡᱚᱢ ᱦᱩᱭᱩᱜ ᱠᱟᱱᱟ᱾ ᱛᱮᱦᱮᱧ ᱫᱚ ᱢᱤᱫ ᱫᱷᱟᱣ ᱨᱮ ᱟᱹᱭᱩᱵ ᱩᱛᱟᱹᱨ ᱫᱟᱠᱟ᱾ ᱛᱮᱦᱮᱧ ᱫᱚ ᱥᱮᱛᱟᱜ ᱠᱷᱚᱱᱟᱜ ᱯᱤᱴᱷᱟᱹ ᱡᱚᱢ ᱛᱮᱜᱮ ᱱᱚᱜᱼᱚᱭ ᱱᱤᱛᱚᱜ ᱫᱷᱟᱹᱨᱤᱡ ᱢᱮᱱᱟᱜ ᱞᱮᱜᱮ, ᱯᱤᱴᱷᱟᱹ ᱠᱚ, ᱠᱷᱟᱹᱡᱟᱹᱲᱤ ᱠᱚ᱾ ᱟᱫᱚ ᱯᱟᱨᱟᱵᱽ ᱨᱮᱫᱚ ᱚᱱᱠᱟ ᱜᱮ ᱠᱷᱟᱹᱞᱤ ᱞᱮᱴᱚ ᱠᱚ, ᱯᱤᱴᱷᱟᱹ ᱠᱚ, ᱦᱟᱱᱟ ᱱᱚᱣᱟ ᱟᱹᱰᱤ ᱜᱟᱱ ᱡᱚᱢᱚᱜᱼᱟ ᱥᱮ, ᱟᱫᱚ ᱫᱟᱠᱟ ᱠᱚ ᱵᱟᱭ ᱨᱮᱸᱜᱮᱡᱼᱟ᱾ ᱟᱫᱚ ᱱᱚᱜᱼᱚᱭ ᱱᱤᱛᱚᱜ ᱩᱛᱟᱹᱨ ᱦᱟᱸᱜ ᱫᱟᱠᱟ ᱞᱮ ᱡᱚᱢᱮᱜᱼᱟ, 7ᱴᱟ ᱵᱟᱡᱟᱜ ᱠᱟᱱᱟ᱾ ᱟᱫᱚ ᱞᱚᱜᱚᱱ ᱫᱷᱟᱨᱟ ᱜᱮ ᱡᱚᱢ ᱦᱩᱭᱩᱜ ᱠᱟᱱᱟ, ᱚᱱᱟ ᱠᱷᱟᱹᱛᱤᱨ ᱜᱮ ᱦᱟᱸᱜ ᱮᱱᱟᱝ ᱠᱷᱚᱱ ᱵᱟᱝ ᱡᱚᱢ ᱦᱩᱭ ᱠᱟᱱᱟ ᱥᱮ, ᱟᱫᱚ ᱞᱚᱜᱚᱱ ᱫᱷᱟᱨᱟ ᱜᱮ ᱡᱚᱢ ᱦᱩᱭᱩᱜ ᱠᱟᱱᱟ᱾ ᱛᱮᱦᱮᱧ ᱫᱚ ᱦᱟᱹᱠᱩ ᱩᱛᱩ, ᱛᱮᱦᱮᱧ ᱫᱚ ᱡᱚᱛᱚ ᱦᱚᱲ ᱜᱮ ᱦᱟᱹᱠᱩ ᱠᱚ ᱩᱛᱩᱭᱟ ᱥᱮ? ᱢᱚᱴᱟ ᱢᱚᱴᱟ ᱠᱩᱴᱤ, ᱯᱮᱭᱟ ᱠᱩᱴᱤ᱾ ᱫᱟᱠᱟ ᱠᱚᱢᱟ ᱡᱚᱢ ᱦᱩᱭᱱᱟ, ᱟᱫᱚ ᱛᱮᱦᱮᱧ ᱫᱚ ᱞᱚᱜᱚᱱ ᱫᱷᱟᱨᱟ ᱜᱮ ᱡᱟᱹᱯᱤᱫ ᱦᱩᱭᱩᱜᱼᱟ᱾ ᱛᱚ ᱨᱟᱵᱟᱝ ᱦᱚᱸ ᱨᱟᱵᱟᱝ ᱠᱟᱱ ᱜᱮᱭᱟ, ᱟᱨ ᱫᱟᱠᱟ ᱠᱚᱦᱚᱸ ᱡᱚᱢ ᱩᱛᱟᱹᱨ ᱦᱩᱭᱱᱟ, ᱟᱫᱚ ᱪᱮᱫ ᱮᱢ ᱪᱤᱠᱟᱹᱭᱟ? ᱟᱨ ᱡᱟᱹᱯᱤᱫ ᱦᱩᱭᱩᱜᱼᱟ ᱛᱮᱦᱮᱧ ᱫᱚ ᱞᱚᱜᱚᱱ ᱫᱷᱟᱨᱟ ᱜᱮ᱾ ᱟᱨ ᱴᱟᱭᱤᱢ ᱫᱚ ᱡᱟᱹᱥᱛᱤ ᱫᱚ ᱵᱟᱝ ᱦᱩᱭᱩᱜ ᱠᱟᱱᱟ, 8ᱴᱟ ᱜᱮ ᱵᱟᱡᱟᱜ ᱠᱟᱱᱟ᱾ ᱛᱚ 8ᱴᱟ ᱦᱚᱸ ᱯᱩᱨᱟᱹᱯᱩᱨᱤ ᱫᱚ ᱟᱹᱣᱨᱤ ᱵᱟᱡᱟᱜᱼᱟ, 10 ᱢᱤᱱᱤᱴ ᱵᱟᱹᱠᱤ ᱢᱮᱱᱟᱜ ᱜᱮᱭᱟ 8ᱴᱟ ᱵᱟᱡᱟᱜ ᱞᱟᱹᱜᱤᱫ ᱫᱚ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱛᱚ ᱟᱨᱚ ᱵᱚᱱ ᱧᱟᱯᱟᱢᱟ ᱫᱚᱥᱟᱨ ᱵᱞᱚᱜ ᱨᱮ᱾ ᱛᱚ ᱴᱷᱤᱠ ᱜᱮᱭᱟ, ᱵᱟᱭ ᱵᱟᱭ, ᱡᱚᱦᱟᱨ ᱜᱮ, ᱥᱟᱹᱜᱩᱱ ᱧᱤᱫᱟᱹ᱾